ᱟᱨ ᱱᱚᱛᱮ ᱨᱮ ᱱᱚᱜᱼᱚᱭ ᱪᱚᱠᱟᱜ ᱠᱚᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱱᱚᱛᱮ ᱨᱮ ᱪᱟ ᱧᱩ ᱮᱛᱚᱦᱚᱵ ᱟᱠᱟᱱᱟ᱾ ᱜᱟᱨᱢᱟ ᱜᱟᱨᱢᱟ ᱫᱷᱩᱸᱜᱟᱹ ᱜᱮ ᱩᱰᱩᱠᱚᱜ᱾ ᱫᱷᱩᱸᱜᱟᱹ ᱜᱮ ᱩᱰᱩᱠᱚᱜ ᱠᱟᱱᱟ, ᱞᱚᱞᱚ ᱪᱟᱭ, ᱞᱚᱞᱚ ᱪᱟᱭ ᱠᱚ ᱧᱩᱭᱟ᱾ ᱦᱟᱭ ᱦᱮᱞᱳ, ᱪᱮᱫ ᱞᱮᱠᱟ ᱢᱮᱱᱟᱜ ᱯᱮᱭᱟ? ᱟᱨ ᱛᱮᱦᱮᱧᱟᱜ ᱱᱚᱣᱟ ᱱᱟᱣᱟ ᱵᱞᱚᱜ ᱥᱟᱶ ᱟᱯᱮ ᱠᱚᱣᱟᱜ ᱥᱟᱹᱜᱩᱱ ᱫᱟᱨᱟᱢ ᱛᱟᱵᱚᱱ᱾ ᱟᱨ ᱱᱚᱜᱼᱚᱭ ᱪᱮᱫ ᱠᱚ ᱪᱤᱠᱟᱹ ᱦᱩᱭᱩᱜ ᱠᱟᱱᱟ ᱛᱮᱦᱮᱧ ᱱᱤᱛᱚᱜ ᱱᱟᱜ ᱛᱟᱨᱟᱥᱤᱧ ᱦᱟᱸᱜ ᱵᱮᱲᱟ ᱵᱮᱲᱟ ᱜᱮ ᱱᱤᱛᱚᱜ ᱮᱛᱚᱦᱚᱵ ᱦᱩᱭᱩᱜ ᱠᱟᱱᱟ ᱵᱞᱚᱜ ᱛᱮᱦᱮᱧᱟᱜ ᱫᱚ ᱛᱟᱨᱟᱥᱤᱧ ᱚᱠᱛᱚ ᱱᱟᱜ᱾ ᱟᱨ ᱪᱟ ᱧᱩ ᱮᱛᱚᱦᱚᱵ ᱦᱩᱭ ᱠᱟᱱᱟ᱾ ᱪᱟ ᱧᱩ ᱥᱚᱢᱚᱭ ᱠᱟᱹᱴᱤᱡ ᱛᱟᱨᱟᱥᱤᱧ ᱵᱮᱲᱟ ᱨᱮ ᱜᱚᱨᱢᱟ ᱜᱚᱨᱚᱢ ᱪᱟ, ᱡᱟᱹᱯᱩᱫᱮᱜᱼᱟ, ᱡᱟᱹᱯᱩᱫ ᱧᱚᱜ ᱠᱟᱹᱴᱤᱡ ᱟᱨ ᱨᱮᱸᱜᱮᱡ ᱧᱚᱜ ᱠᱟᱱᱟ ᱥᱮ, ᱨᱮᱸᱜᱮᱡ ᱥᱮ ᱱᱤᱛᱚᱜ᱾ ᱡᱟᱹᱯᱩᱫ ᱨᱮᱫᱚ ᱪᱟ ᱧᱩ ᱫᱚ ᱜᱟᱨᱢᱟ᱾ ᱟᱨ ᱱᱚᱜᱼᱚᱭ ᱱᱚᱛᱮ ᱨᱮ ᱪᱟ ᱧᱩ ᱮᱛᱚᱦᱚᱵ ᱟᱠᱟᱱᱟ᱾ ᱜᱟᱨᱢᱟ ᱜᱟᱨᱢᱟ ᱫᱷᱩᱸᱜᱟᱹ ᱜᱮ ᱩᱰᱩᱠᱚᱜ᱾ ᱫᱷᱩᱸᱜᱟᱹ ᱜᱮ ᱩᱰᱩᱠᱚᱜ ᱠᱟᱱᱟ, ᱞᱚᱞᱚ ᱪᱟᱭ, ᱞᱚᱞᱚ ᱪᱟᱭ ᱠᱚ ᱧᱩᱭᱟ᱾ ᱨᱟᱲᱮᱡ ᱪᱟ ᱫᱚ ᱵᱟᱠᱚ ᱧᱩᱭᱟ, ᱵᱟᱭ ᱥᱤᱵᱤᱞᱟ᱾ ᱪᱟᱭ ᱫᱚ ᱡᱟᱹᱯᱩᱫᱮᱜᱼᱟ ᱛᱚ, ᱟᱫᱚ ᱪᱮᱫ ᱮᱢ ᱪᱤᱠᱟᱹᱭᱟ? ᱡᱟᱹᱯᱩᱫ ᱨᱮ ᱪᱚᱞᱚ ᱪᱟᱭ ᱵᱮᱱᱟᱣ ᱦᱩᱭᱩᱜ ᱛᱤᱧᱟᱹ᱾ ᱟᱹᱰᱤ ᱠᱟᱡᱟᱠ ᱥᱤᱵᱤᱞ ᱠᱟᱱᱟ ᱪᱟ ᱫᱚ ᱨᱟᱲᱮᱡ ᱫᱤᱱ ᱛᱮ, ᱵᱟᱝᱠᱷᱟᱱ ᱫᱚ ᱧᱩ ᱵᱟᱢ ᱫᱟᱲᱮᱭᱟᱜ ᱠᱟᱱᱟ᱾ ᱨᱟᱲᱮᱡ ᱮᱱᱛᱮ ᱵᱟᱝᱠᱷᱟᱱ ᱧᱩ ᱵᱟᱢ ᱫᱟᱲᱮᱭᱟᱜ ᱠᱟᱱᱟ᱾ ᱠᱟᱯ ᱨᱮ, ᱢᱤᱫ ᱠᱟᱯ ᱨᱮ᱾ ᱟᱫᱚ ᱱᱚᱝᱠᱟ ᱜᱮ ᱟᱵᱚ ᱫᱚ, ᱱᱚᱝᱠᱟ ᱜᱮ ᱵᱷᱞᱚᱜ ᱠᱚᱫᱚ ᱟᱵᱚᱣᱟᱜ ᱫᱚ ᱛᱟᱵᱚᱱ᱾ ᱡᱚᱱᱰᱨᱟ ᱱᱟᱦᱟᱜ ᱱᱚᱜᱼᱚᱭ ᱨᱟᱯᱟᱜ ᱦᱩᱭᱱᱟ, ᱡᱚᱢ ᱦᱩᱭᱱᱟ ᱨᱟᱯᱟᱜ ᱠᱟᱛᱮᱫ᱾ ᱡᱚᱱᱰᱨᱟ ᱛᱟᱦᱮᱸ ᱠᱟᱱᱟ, ᱡᱚᱢ ᱦᱩᱭᱱᱟ, ᱱᱟᱥᱛᱟ ᱦᱩᱭᱱᱟ ᱛᱟᱨᱟᱥᱤᱧ ᱵᱮᱲᱟ ᱨᱮ᱾ ᱱᱚᱣᱟ ᱫᱚ ᱯᱩᱨᱟᱹ ᱪᱷᱩᱴᱟᱹᱣ ᱟᱠᱟᱱ ᱜᱮ ᱡᱳᱨᱥᱳᱨ᱾ ᱟᱨ ᱤᱧ ᱛᱟᱵᱚᱱ ᱱᱚᱛᱮ ᱨᱮ᱾ ᱯᱮᱨᱮᱡ ᱯᱩᱨᱟᱹ ᱜᱤᱞᱟᱹᱥ ᱯᱮᱨᱮᱡ ᱮ ᱫᱚᱨᱠᱟᱨᱚᱜᱼᱟ ᱪᱮ? ᱜᱤᱞᱟᱹᱥ ᱯᱮᱨᱮᱡ ᱪᱟ ᱧᱩ ᱵᱤ ᱦᱩᱭᱩᱜᱼᱟ ᱥᱮ? ᱦᱮᱸ᱾ ᱵᱟᱢ ᱧᱩ ᱦᱩᱭ ᱞᱮᱱᱠᱷᱟᱱ ᱪᱮᱫ ᱟᱫᱚ ᱪᱮᱫ ᱪᱟ ᱧᱩ ᱨᱮᱱᱟᱜ? ᱧᱩ ᱵᱤᱜᱼᱟ ᱠᱚ ᱪᱟ ᱛᱮ, ᱚᱠᱚᱭ ᱞᱟᱹᱭᱟᱫ ᱢᱮᱭᱟ ᱵᱚᱠᱟ? ᱵᱟᱝ᱾ ᱪᱟ ᱛᱮᱠᱚ ᱧᱩ ᱵᱤᱜᱼᱟ ᱦᱚᱲ, ᱛᱚᱵᱮ ᱛᱤᱱᱟᱹᱜ ᱤᱱᱟᱹᱜ ᱠᱟᱯ ᱛᱮᱠᱚ ᱮᱢᱟ ᱠᱚᱫᱚ ᱱᱤᱱᱟᱹᱜ ᱠᱟᱯ᱾ ᱩᱱᱠᱩ ᱫᱚ ᱵᱟᱠᱚ ᱧᱩᱭᱟ ᱚᱱᱠᱟ᱾ ᱤᱱᱟᱹᱜ ᱜᱮ ᱯᱟᱞᱮ ᱨᱮᱸᱜᱮᱡ ᱠᱟᱜ ᱠᱚᱣᱟ᱾ ᱪᱟᱢ ᱧᱩ ᱞᱮᱠᱷᱟᱡ ᱫᱟᱠᱟ ᱵᱟᱢ ᱡᱚᱢ ᱫᱟᱲᱮᱭᱟᱜᱼᱟ, ᱮᱱᱠᱷᱟᱡ ᱠᱚ ᱚᱱᱟᱛᱮ ᱵᱟᱢ ᱞᱟᱹᱭᱮᱫ ᱠᱚᱣᱟ ᱩᱱᱠᱩ ᱡᱟᱦᱟᱸᱭ ᱚᱯᱷᱤᱥᱟᱨ ᱦᱚᱲ ᱠᱚ ᱠᱟᱹᱴᱤᱡ ᱛᱟᱨᱟ ᱢᱤᱫᱴᱟᱝ ᱨᱩᱴᱤ ᱠᱷᱟᱱ ᱜᱮ ᱯᱮᱴ ᱵᱷᱟᱨ᱾ ᱪᱟ ᱠᱚᱨᱮ ᱪᱟᱵᱟ ᱠᱮᱫᱟ, ᱥᱚᱸᱜᱮ ᱥᱤᱲᱩᱵ ᱪᱟᱵᱟ ᱠᱮᱫᱟ᱾ ᱥᱚᱸᱜᱮ ᱥᱤᱲᱩᱵ ᱪᱟᱵᱟ ᱠᱮᱫᱟ᱾ ᱩᱫᱽᱜᱟᱹᱨ ᱪᱟᱵᱟᱭᱮᱱᱟ᱾ ᱤᱧᱟᱹᱜ ᱱᱚᱜᱼᱚᱭ᱾ ᱟᱨ ᱚᱱᱛᱮ ᱱᱚᱜᱼᱚᱭ ᱟᱹᱣᱨᱤ ᱟᱹᱭᱩᱵᱚᱜᱼᱟ, ᱦᱟᱹᱥᱩᱨ ᱤᱫᱤᱜ ᱠᱟᱱᱟ ᱵᱮᱲᱟ ᱫᱚ᱾ ᱪᱟᱸᱫᱚ ᱦᱟᱹᱥᱩᱨ ᱤᱫᱤᱜ ᱠᱟᱱᱟ, ᱡᱟᱹᱯᱩᱫ ᱧᱚᱜ ᱜᱮᱭᱟ, ᱚᱱᱮ ᱡᱚᱨᱚᱜ ᱜᱮᱭᱟ ᱫᱟᱜ᱾ ᱡᱷᱤᱯᱤᱨ ᱡᱷᱤᱯᱤᱨ ᱫᱟᱜ ᱮ ᱡᱟᱹᱲᱤᱭᱮᱫᱼᱟ ᱦᱟᱱᱛᱮ, ᱧᱮᱞᱚᱜ ᱠᱟᱱᱟ ᱛᱟᱵᱚᱱ᱾ ᱟᱨ ᱡᱟᱹᱯᱩᱫ ᱨᱮ ᱚᱠᱟ ᱥᱮᱱ ᱵᱟᱝ ᱪᱟᱞᱟᱣ ᱵᱟᱲᱟ ᱦᱩᱭᱩᱜ ᱠᱟᱱᱟ ᱦᱟᱸᱜ, ᱱᱚᱰᱮ ᱨᱩᱢ ᱠᱚᱨᱮ ᱜᱮ ᱱᱚᱜᱼᱚ ᱱᱚᱝᱠᱟ ᱵᱷᱞᱚᱜᱥ ᱠᱚ ᱵᱮᱱᱟᱣ ᱵᱟᱲᱟ ᱦᱩᱭᱩᱜ ᱠᱟᱱᱟ ᱛᱟᱵᱚᱱ᱾ ᱛᱤᱱ ᱜᱷᱟᱹᱲᱤᱡ ᱮᱢ ᱧᱩ? ᱯᱩᱨᱟᱹ ᱧᱩ ᱪᱟᱵᱟ ᱦᱩᱭᱱᱟ ᱪᱟ ᱠᱚᱫᱚ, ᱱᱟᱥᱛᱟ ᱠᱚᱫᱚ ᱱᱤᱛᱚᱜ ᱫᱚ ᱯᱩᱨᱟᱹ ᱱᱤᱛᱚᱜ ᱱᱟ ᱧᱩ ᱪᱟᱵᱟᱭᱮᱫ ᱛᱟᱭᱟ᱾ ᱢᱤᱫ ᱜᱟᱱ ᱦᱚᱸ ᱛᱤᱱᱟᱹᱜ ᱥᱮᱬᱟ ᱵᱟᱢ ᱠᱟᱯ ᱧᱩ ᱵᱤ᱾ ᱟᱢ ᱫᱚ ᱰᱷᱮᱨ ᱧᱚᱜ ᱧᱩ ᱵᱤ ᱞᱮᱠ ᱠᱟᱱ ᱫᱚᱢ ᱟᱫᱚ᱾ ᱫᱤᱱᱟᱹᱢ ᱟᱹᱭᱩᱵ ᱧᱩ ᱵᱤ ᱠᱟᱱᱟ᱾ ᱫᱟᱠᱟ ᱵᱟᱹᱧ ᱡᱚᱢ ᱫᱤᱱ᱾ ᱠᱚᱢᱯᱞᱤᱴ ᱪᱟ ᱞᱤᱧ ᱧᱩ ᱠᱮᱫᱟ, ᱪᱟ ᱧᱩ ᱠᱮᱫᱟ ᱛᱚ᱾